ᱡᱚᱦᱟᱨ ᱜᱮ ᱥᱟᱱᱟᱢ ᱠᱚ, ᱥᱟᱱᱛᱷᱟᱞᱤ ᱠᱞᱟᱥᱮᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱫᱚᱵᱚᱱ ᱧᱮᱞᱮᱫ ᱠᱟᱱᱟ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱫᱩᱢᱠᱟ ᱥᱮᱫ ᱠᱷᱚᱱ ᱢᱤᱫ ᱱᱳᱴᱤᱯᱷᱤᱠᱮᱥᱚᱱ ᱦᱮᱡ ᱪᱩᱠᱟᱹᱣ ᱠᱟᱱᱟ᱾ ᱟᱨ ᱱᱚᱣᱟ ᱱᱳᱴᱤᱯᱷᱤᱠᱮᱥᱚᱱ ᱫᱚ ᱯᱤᱡᱤ ᱨᱮ ᱮᱰᱢᱤᱥᱚᱱᱥ ᱞᱟᱹᱜᱤᱫ ᱛᱮ ᱦᱮᱡ ᱟᱠᱟᱱᱟ᱾ ᱟᱨ ᱱᱚᱣᱟ ᱨᱮᱱᱟᱜ ᱥᱮᱥᱚᱱ ᱫᱚ 24 ᱠᱷᱚᱱ 26 ᱦᱟᱹᱵᱤᱡ ᱛᱟᱦᱮᱱᱟ᱾ ᱛᱚ ᱱᱚᱣᱟ ᱨᱮ ᱯᱤᱡᱤ ᱨᱮ ᱮᱰᱢᱤᱥᱚᱱᱥ ᱞᱟᱹᱜᱤᱫ ᱛᱮ ᱪᱮᱫ ᱠᱚ ᱯᱨᱚᱥᱮᱥ ᱢᱮᱱᱟᱜᱼᱟ, ᱟᱨ ᱟᱵᱚ ᱱᱚᱣᱟ ᱵᱷᱤᱰᱤᱭᱳ ᱨᱮ ᱱᱚᱣᱟ ᱵᱚᱱ ᱧᱮᱞᱟ ᱡᱮ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱚᱱᱛᱚᱨᱜᱚᱛ ᱚᱠᱟ ᱠᱚ ᱠᱚᱞᱮᱡᱽ ᱨᱮ ᱥᱟᱱᱛᱷᱟᱞᱤ ᱛᱮ ᱯᱤᱡᱤ ᱦᱩᱭᱩᱜᱼᱟ᱾ ᱛᱚ ᱱᱚᱣᱟ ᱵᱷᱤᱰᱤᱭᱳ ᱥᱴᱟᱨᱴ ᱞᱟᱦᱟᱨᱮ ᱪᱮᱱᱮᱞ ᱡᱩᱫᱤ ᱵᱟᱵᱚᱱ ᱥᱟᱵᱥᱠᱨᱟᱭᱤᱵ ᱠᱟᱜ ᱠᱷᱟᱱ, ᱱᱚᱣᱟ ᱪᱮᱱᱮᱞ ᱵᱚᱱ ᱥᱟᱵᱥᱠᱨᱟᱭᱤᱵ ᱠᱟᱜ ᱢᱟ᱾ ᱛᱚ ᱫᱮᱞᱟ ᱵᱚᱱ ᱧᱮᱞ ᱞᱮᱜᱮ ᱱᱚᱣᱟ ᱨᱮᱱᱟᱜ ᱯᱨᱚᱥᱮᱥ ᱪᱮᱫ ᱠᱚ ᱠᱟᱱᱟ᱾ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱱᱚᱣᱟ ᱱᱳᱴᱤᱯᱷᱤᱠᱮᱥᱚᱱᱥ ᱨᱮ ᱥᱤᱫᱩ ᱠᱟᱹᱱᱦᱩ ᱢᱩᱨᱢᱩ university Dumka, admission notice PG semester 1 session 24 ᱠᱷᱚᱱ 26 ᱦᱟᱹᱵᱤᱡ᱾ ᱟᱨ 1 ᱱᱚᱢᱵᱚᱨ ᱨᱮ ᱯᱨᱚᱥᱮᱥ, ᱡᱟᱦᱟᱸ ᱮᱰᱢᱤᱥᱚᱱ ᱯᱨᱚᱥᱮᱥ ᱮ ᱞᱟᱹᱭ ᱟᱠᱟᱫᱼᱟ, ᱱᱚᱣᱟ ᱫᱚ ᱦᱩᱭᱩᱜ ᱠᱟᱱᱟ ᱮᱢᱮ ᱥᱮ ᱮᱢᱮᱥᱥᱤ ᱥᱮ ᱮᱢᱠᱚᱢ ᱥᱮ ᱮᱢᱵᱤᱮ, ᱮᱢᱥᱤᱮ, ᱡᱟᱦᱟᱸᱴᱟᱜ ᱜᱮ ᱠᱳᱨᱥ ᱟᱢ ᱱᱚᱣᱟ www.Jharkhand university site ᱨᱮ ᱪᱟᱞᱟᱣ ᱠᱟᱛᱮ ᱟᱢᱮᱢ ᱮᱰᱢᱤᱥᱚᱱ ᱫᱟᱲᱮᱭᱟᱜᱼᱟ᱾ ᱱᱚᱣᱟ ᱫᱚ ᱡᱟᱦᱟᱸᱭᱴᱟᱜ ᱥᱴᱩᱰᱮᱱᱴ ᱮᱢᱮ, ᱮᱢᱮᱥᱥᱤ, ᱮᱢᱠᱚᱢ ᱠᱳᱨᱥ ᱮ ᱢᱮᱱᱮᱫ ᱠᱟᱱᱟᱭ, ᱮᱱᱠᱷᱟᱱ ᱮᱯᱞᱤᱠᱮᱥᱚᱱ ᱯᱷᱤ ᱫᱚ 100 ᱴᱟᱠᱟ ᱞᱟᱜᱟᱣ ᱟᱭᱟ᱾ ᱡᱟᱦᱟᱸᱭ ᱮᱥᱥᱤ ᱮᱥᱴᱤ ᱥᱴᱩᱰᱮᱱᱴ ᱠᱟᱱᱟᱭ, ᱩᱱᱤ ᱫᱚ 500 ᱴᱟᱠᱟ, ᱟᱨ ᱡᱟᱦᱟᱸᱭ ᱮᱢᱵᱤᱮ, ᱮᱢᱮᱥᱥᱤ ᱠᱳᱨᱥ ᱠᱚᱨᱟᱣᱮ ᱢᱮᱱᱮᱫ ᱠᱟᱱᱟᱭ, ᱮᱱᱠᱷᱟᱱ ᱩᱱᱤ ᱫᱚ 750 ᱴᱟᱠᱟ ᱯᱚᱭᱥᱟ ᱞᱟᱜᱟᱣ ᱟᱭᱟ᱾ ᱟᱨ ᱱᱚᱣᱟ ᱨᱮᱭᱟᱜ ᱥᱮᱥᱚᱱ ᱫᱚ ᱛᱟᱦᱮᱱᱚᱜ ᱞᱟᱹᱜᱤᱫ 24 ᱠᱷᱚᱱ 26᱾ ᱧᱮᱞ ᱫᱟᱲᱮᱭᱟᱜ ᱠᱟᱱᱟ open of the chancellor portal᱾ ᱟᱨ ᱱᱚᱣᱟ ᱯᱤᱡᱤ ᱨᱮ ᱮᱰᱢᱤᱥᱚᱱᱥ ᱞᱟᱹᱜᱤᱫ ᱛᱮ 2 ᱯᱷᱮᱵᱽᱨᱩᱣᱟᱨᱤ ᱠᱷᱚᱱ ᱜᱮ ᱮᱦᱚᱵ ᱟᱠᱟᱱᱟ᱾ ᱟᱨ ᱱᱚᱣᱟ ᱨᱮᱱᱟᱜ ᱞᱟᱥᱴ ᱰᱮᱴ, ᱮᱰᱢᱤᱥᱚᱱ ᱨᱮᱱᱟᱜ ᱞᱟᱥᱴ ᱰᱮᱴ ᱫᱚ ᱢᱮᱱᱟᱜᱼᱟ 16 ᱯᱷᱮᱵᱽᱨᱩᱣᱟᱨᱤ 2025 ᱦᱟᱹᱵᱤᱡ᱾ ᱟᱨ ᱱᱚᱣᱟ ᱡᱟᱦᱟᱸ ᱞᱟᱥᱴ ᱯᱮᱢᱮᱱᱴ ᱮᱯᱞᱤᱠᱮᱥᱚᱱᱥ, ᱱᱚᱣᱟ ᱫᱚ 17 ᱯᱷᱮᱵᱽᱨᱩᱣᱟᱨᱤ 2025, ᱡᱟᱦᱟᱸ ᱫᱚ ᱞᱟᱥᱴ ᱰᱮᱴ ᱯᱮᱢᱮᱱᱴ ᱨᱮᱱᱟᱜ ᱠᱟᱱᱟ, ᱚᱱᱟ ᱫᱚ 17 ᱯᱷᱮᱵᱽᱨᱩᱣᱟᱨᱤ 2025 ᱦᱟᱹᱵᱤᱡ ᱠᱟᱱᱟ᱾ ᱟᱨ ᱱᱚᱣᱟ ᱨᱮᱱᱟᱜ ᱢᱮᱨᱤᱴ ᱞᱤᱥᱴ ᱫᱚ ᱩᱰᱩᱝᱚᱜᱼᱟ 20 ᱯᱷᱮᱵᱽᱨᱩᱣᱟᱨᱤ᱾ ᱟᱨ ᱡᱟᱦᱟᱸ ᱰᱚᱠᱩᱢᱮᱱᱴᱥ ᱠᱚ ᱵᱷᱮᱨᱤᱯᱷᱤᱠᱮᱥᱚᱱᱥ ᱦᱩᱭᱩᱜᱼᱟ, ᱚᱱᱟ ᱫᱚ ᱦᱩᱭᱩᱜ ᱠᱟᱱᱟ 21 ᱛᱟᱹᱨᱤᱠᱷ ᱠᱷᱚᱱ 28 ᱯᱷᱮᱵᱽᱨᱩᱣᱟᱨᱤ ᱵᱤᱪ ᱨᱮ᱾ ᱟᱨ ᱮᱰᱢᱤᱥᱚᱱ ᱯᱮᱢᱮᱱᱴ, ᱱᱚᱣᱟ ᱫᱚ 24 ᱯᱷᱮᱵᱽᱨᱩᱣᱟᱨᱤ ᱠᱷᱚᱱ ᱦᱩᱭᱩᱜᱼᱟ᱾ ᱟᱨ ᱞᱟᱥᱴ ᱰᱮᱴ ᱮᱰᱢᱤᱥᱚᱱ ᱯᱮᱢᱮᱱᱴ ᱨᱮᱱᱟᱜ ᱫᱚ ᱠᱟᱱᱟ 2 ᱢᱟᱨᱪ ᱦᱟᱹᱵᱤᱡ᱾ ᱱᱚᱰᱮ ᱵᱚᱱ ᱧᱮᱞ ᱫᱟᱲᱮᱭᱟᱜ ᱠᱟᱱᱟ ᱠᱚᱞᱮᱡᱽ ᱨᱮᱱᱟᱜ ᱞᱤᱥᱴ, ᱚᱠᱟ ᱠᱚ ᱠᱚᱞᱮᱡᱽ ᱨᱮ ᱚᱠᱟ ᱠᱚ ᱥᱟᱵᱡᱮᱠᱴ ᱟᱛᱮ ᱯᱤᱡᱤ ᱦᱩᱭᱩᱜ ᱠᱟᱱᱟ, ᱚᱱᱟ ᱱᱚᱣᱟᱭ ᱮᱢ ᱟᱠᱟᱜᱼᱟ᱾ ᱱᱚᱰᱮ ᱤᱭᱩᱱᱤᱵᱷᱟᱨᱥᱤᱴᱤ ᱯᱤᱡᱤ ᱰᱤᱯᱟᱨᱴᱢᱮᱱᱴ, ᱡᱟᱦᱟᱸ ᱫᱚ SKMU university ᱫᱩᱢᱠᱟ᱾ ᱛᱚ ᱱᱚᱣᱟ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱫᱩᱢᱠᱟ ᱠᱷᱚᱱ ᱚᱠᱟ ᱠᱚ ᱥᱟᱵᱡᱮᱠᱴ ᱛᱮ ᱯᱤᱡᱤ ᱦᱩᱭᱩᱜ ᱠᱟᱱᱟ, ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱱᱛᱷᱟᱞᱤ ᱥᱟᱵᱡᱮᱠᱴ ᱢᱮᱱᱟᱜᱼᱟ᱾ ᱛᱚ ᱡᱟᱦᱟᱸᱭ ᱠᱚ ᱥᱟᱱᱛᱷᱟᱞᱤ ᱥᱟᱵᱡᱮᱠᱴ ᱛᱮ ᱟᱵᱚ ᱯᱤᱡᱤ ᱵᱚᱱ ᱢᱮᱱᱮᱫ ᱠᱟᱱᱟ, ᱮᱱᱠᱷᱟᱱ ᱫᱩᱢᱠᱟ ᱤᱭᱩᱱᱤᱵᱷᱟᱨᱥᱤᱴᱤ ᱨᱮ ᱪᱟᱞᱟᱣ ᱠᱟᱛᱮ ᱵᱚᱱ ᱮᱰᱢᱤᱥᱚᱱ ᱫᱟᱲᱮᱭᱟᱜᱼᱟ᱾ ᱟᱨᱦᱚᱸ ᱤᱱᱠᱟᱹ ᱜᱮ ᱢᱮᱱᱟᱜᱼᱟ ᱫᱮᱣᱜᱷᱚᱨ ᱠᱚᱞᱮᱡᱽ᱾ ᱱᱚᱰᱮ ᱵᱚᱱ ᱧᱮᱞ ᱫᱟᱲᱮᱭᱟᱜ ᱠᱟᱱᱟ ᱫᱮᱣᱜᱷᱚᱨ ᱠᱚᱞᱮᱡᱽ᱾ ᱫᱮᱣᱜᱷᱚᱨ ᱠᱚᱞᱮᱡᱽ ᱨᱮ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ English, Hindi, Sanskrit, philosophy, history, political science, economics ᱠᱚᱛᱮ ᱯᱤᱡᱤ ᱦᱩᱭᱩᱜ ᱠᱟᱱᱟ᱾ ᱢᱮᱱᱠᱷᱟᱱ ᱱᱚᱣᱟ ᱟᱵᱚᱣᱟᱜ ᱡᱟᱦᱟᱸ ᱥᱟᱱᱛᱷᱟᱞᱤ ᱥᱟᱵᱡᱮᱠᱴ ᱠᱟᱱᱟ, ᱚᱱᱟᱛᱮ ᱯᱤᱡᱤ ᱫᱚ ᱱᱚᱰᱮ ᱫᱚ ᱵᱟᱝ ᱦᱩᱭᱩᱜ ᱠᱟᱱᱟ᱾ ᱜᱳᱰᱰᱟ ᱠᱚᱞᱮᱡᱽ, ᱜᱳᱰᱰᱟ ᱠᱚᱞᱮᱡᱽ ᱨᱮᱦᱚᱸ ᱱᱚᱜᱼᱚᱭ ᱱᱚᱣᱟ ᱠᱚ ᱥᱟᱵᱡᱮᱠᱴ ᱛᱮ ᱥᱟᱱᱛᱷᱟᱞᱤ ᱥᱟᱵᱡᱮᱠᱴ ᱫᱚ ᱵᱟᱹᱱᱩᱜ ᱜᱮᱭᱟ᱾ ᱥᱟᱦᱮᱵᱽᱜᱚᱸᱡᱽ ᱠᱚᱞᱮᱡᱽ, ᱥᱟᱦᱮᱵᱽᱜᱚᱸᱡᱽ ᱠᱚᱞᱮᱡᱽ, ᱥᱟᱦᱮᱵᱽᱜᱚᱸᱡᱽ ᱨᱮ ᱟᱵᱚ ᱵᱚᱱ ᱧᱮᱞᱟ ᱱᱚᱰᱮ ᱥᱟᱱᱛᱷᱟᱞᱤ ᱥᱟᱵᱡᱮᱠᱴ ᱛᱮ ᱯᱤᱡᱤ ᱦᱩᱭᱩᱜ ᱠᱟᱱᱟ᱾ ᱛᱚ ᱮᱱᱠᱷᱟᱱ ᱱᱚᱣᱟ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱚᱱᱛᱚᱨᱜᱚᱛ ᱵᱷᱟᱨᱤᱭᱟ ᱠᱚᱞᱮᱡᱽ ᱱᱚᱝᱠᱟ ᱢᱮᱱᱟᱜᱼᱟ, ᱡᱟᱦᱟᱸ ᱫᱚ ᱥᱟᱱᱛᱷᱟᱞᱤ ᱥᱟᱵᱡᱮᱠᱴ ᱛᱮ ᱯᱤᱡᱤ ᱦᱩᱭᱩᱜ ᱠᱟᱱᱟ᱾ ᱟᱨ ᱟᱯᱮ ᱟᱯᱮᱭᱟᱜ ᱥᱩᱵᱤᱫᱷᱟ ᱞᱮᱠᱟᱛᱮ ᱟᱯᱮ ᱱᱚᱣᱟ ᱠᱤᱱ ᱠᱚᱞᱮᱡᱽ ᱨᱮ ᱯᱮ ᱮᱰᱢᱤᱥᱚᱱ ᱫᱟᱲᱮᱭᱟᱜᱼᱟ᱾ ᱛᱚ ᱱᱚᱣᱟ ᱮᱰᱢᱤᱥᱚᱱᱥ ᱨᱮ ᱪᱮᱫ ᱠᱚ ᱞᱟᱜᱟᱜ ᱠᱟᱱᱟ, ᱚᱱᱟ ᱵᱚᱱ ᱧᱮᱞ ᱧᱚᱜ ᱞᱮᱜᱮ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱟᱵᱚ ᱯᱤᱡᱤ ᱨᱮ ᱮᱰᱢᱤᱥᱚᱱᱥ ᱞᱟᱹᱜᱤᱫ ᱪᱮᱫ ᱠᱚ ᱰᱚᱠᱩᱢᱮᱱᱴᱥ ᱞᱟᱜᱟᱜᱼᱟ, ᱚᱱᱟ ᱫᱚ ᱦᱩᱭᱩᱜ ᱠᱟᱱᱟ ᱯᱷᱟᱭᱱᱮᱞ ᱢᱟᱨᱠᱥᱤᱴ, ᱡᱟᱦᱟᱸ ᱫᱚ ᱜᱨᱮᱡᱩᱭᱮᱥᱚᱱᱥ ᱨᱮ ᱧᱟᱢ ᱟᱠᱟᱱᱟ, ᱟᱫᱷᱟᱨ ᱠᱟᱨᱰ, ID proof, ᱡᱟᱦᱟᱸᱴᱟᱜ ᱢᱤᱫᱴᱟᱝ ᱟᱫᱷᱟᱨ ᱠᱟᱨᱰ, ID proof, ᱟᱨ ᱱᱚᱰᱮ ᱫᱚ ᱢᱤᱫᱴᱟᱝ ᱯᱷᱳᱴᱳ ᱞᱟᱜᱟᱜᱼᱟ, ᱟᱨ ᱢᱮᱨᱤᱴ ᱯᱚᱭᱮᱱᱴ ᱥᱟᱨᱴᱤᱯᱷᱤᱠᱮᱴ ᱞᱟᱜᱟᱜᱼᱟ, ᱟᱨ ᱡᱟᱦᱟᱸ ᱟᱯᱱᱟᱨᱟᱜ ᱥᱟᱭᱤᱱ ᱚᱨ ᱥᱟᱶᱛᱮ ABCD ID card ᱞᱟᱜᱟᱜᱼᱟ᱾ ᱢᱟ ᱮᱱᱠᱷᱟᱱ ᱡᱟᱦᱟᱸᱭ ᱟᱵᱚᱨᱮᱱ ᱥᱴᱩᱰᱮᱱᱴ ᱥᱟᱱᱛᱷᱟᱞᱤ ᱛᱮ ᱯᱤᱡᱤ ᱠᱚ ᱢᱮᱱᱮᱫ ᱠᱟᱱᱟ, ᱮᱱᱠᱷᱟᱱ ᱩᱱᱠᱩ ᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱩᱱᱠᱩ ᱥᱤᱫᱩ ᱠᱟᱹᱱᱦᱩ ᱤᱭᱩᱱᱤᱵᱷᱟᱨᱥᱤᱴᱤ ᱫᱩᱢᱠᱟ ᱟᱨ ᱵᱟᱝᱠᱷᱟᱱ ᱥᱟᱦᱮᱵᱽᱜᱚᱸᱡᱽ ᱠᱚᱞᱮᱡᱽ ᱥᱟᱦᱮᱵᱽᱜᱚᱸᱡᱽ ᱨᱮ ᱪᱟᱞᱟᱣ ᱠᱟᱛᱮ ᱠᱚ ᱮᱯᱞᱟᱭ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾